ᱡᱚᱦᱟᱨ ᱜᱮ ᱥᱟᱱᱟᱢ ᱠᱚ, ᱟᱯᱮ ᱠᱚ ᱥᱟᱢᱟᱝ ᱨᱮ ᱛᱮᱦᱮᱧ ᱟᱨᱦᱚᱸ ᱢᱤᱫᱴᱮᱱ ᱱᱟᱣᱟ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ᱾ ᱛᱚ ᱱᱚᱜᱼᱚᱭ ᱱᱚᱰᱮ ᱯᱮ ᱧᱮᱞᱮᱫ ᱠᱟᱱ ᱜᱮᱭᱟ ᱛᱤᱱᱟᱹᱜ ᱱᱟᱯᱟᱭ ᱦᱩᱭ ᱠᱟᱱᱟ᱾ ᱛᱚ ᱱᱚᱣᱟ ᱨᱮᱥᱤᱯᱤ ᱟᱯᱮ ᱥᱟᱱᱟᱢ ᱠᱚᱜᱮᱧ ᱢᱮᱛᱟ ᱯᱮᱭᱟ, ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱛᱮ ᱧᱮᱞ ᱯᱮ᱾ ᱥᱮᱛᱟᱜ ᱵᱮᱞᱟ ᱨᱮ ᱚᱱᱟ ᱜᱮᱫ ᱟᱹᱜᱩ ᱜᱤᱧ ᱪᱟᱞᱟᱜ ᱠᱟᱱᱟ᱾ ᱟᱨ ᱥᱚᱵ ᱥᱚᱢᱚᱭ ᱜᱤᱧ ᱪᱮᱥᱴᱟᱭᱮᱫᱟ ᱚᱲᱟᱜ ᱠᱚᱨᱮᱱᱟᱜ ᱥᱚᱵᱽᱡᱤ ᱛᱮᱜᱮ ᱨᱮᱥᱤᱯᱤ ᱩᱫᱩᱜ᱾ ᱟᱨ ᱱᱤᱭᱟᱹ ᱞᱟᱦᱟ ᱨᱮᱦᱚᱸᱧ ᱩᱫᱩᱜ ᱠᱟᱣᱟᱫ ᱯᱮᱭᱟ᱾ ᱱᱚᱜᱼᱚᱭ ᱱᱚᱰᱮ ᱢᱩᱞᱟᱹ ᱟᱲᱟᱜ ᱱᱤᱭᱟᱹ ᱵᱟᱨ ᱛᱚ ᱱᱚᱜᱼᱚᱭ ᱱᱤᱱᱟᱹᱜ ᱞᱟᱹᱴᱩ ᱞᱟᱹᱴᱩ ᱦᱩᱭ ᱠᱟᱱᱟ᱾ ᱛᱚ ᱠᱤᱪᱷᱩ ᱫᱤᱱ ᱯᱚᱨᱮ ᱥᱤᱫ ᱦᱩᱭᱩᱜᱼᱟ᱾ ᱛᱚ ᱱᱚᱜᱼᱚᱭ ᱱᱚᱰᱮ ᱚᱱᱟ ᱠᱟᱹᱭᱛᱷᱟᱹ ᱱᱚᱜᱼᱚᱭ ᱠᱤᱪᱷᱩ ᱫᱤᱱ ᱞᱟᱦᱟ ᱨᱤᱧ ᱩᱫᱩᱜ ᱟᱫ ᱯᱮ ᱛᱟᱦᱮᱱᱚᱜᱼᱟ᱾ ᱛᱚ ᱱᱚᱜᱼᱚᱭ ᱛᱤᱱᱟᱹᱜ ᱞᱟᱹᱴᱩ ᱞᱟᱹᱴᱩ ᱡᱚ ᱠᱟᱱᱟ᱾ ᱛᱚ ᱱᱚᱣᱟ ᱜᱮ ᱛᱮᱦᱮᱧ ᱨᱮᱥᱤᱯᱤᱧ ᱠᱚᱨᱟᱣᱟ᱾ ᱟᱨ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱨᱮ ᱛᱟᱦᱮᱱ ᱯᱮ ᱟᱨ ᱧᱮᱞ ᱯᱮ᱾ ᱱᱚᱜᱼᱚ ᱱᱚᱝᱠᱟᱛᱮ ᱟᱭᱢᱟ ᱰᱷᱮᱨ ᱡᱚ ᱠᱟᱱᱟ᱾ ᱱᱚᱜᱼᱚᱭ ᱱᱚᱰᱮ ᱫᱟᱨᱮ ᱨᱮᱦᱚᱸ ᱡᱚ ᱠᱟᱱᱟ᱾ ᱱᱚᱣᱟ ᱫᱟᱨᱮ ᱨᱮᱦᱚᱸ ᱠᱤᱪᱷᱩ ᱫᱤᱱ ᱞᱟᱦᱟ ᱨᱤᱧ ᱩᱫᱩᱜ ᱟᱫ ᱯᱮ ᱛᱟᱦᱮᱱᱟ, ᱠᱟᱹᱴᱤᱡ ᱠᱟᱹᱴᱤᱡ ᱡᱟᱹᱞᱤ ᱠᱟᱱ ᱛᱟᱦᱮᱱᱟ᱾ 8 ᱛᱷᱮᱠᱮ 10 ᱫᱤᱱ ᱵᱷᱤᱛᱨᱤ ᱨᱮ ᱱᱤᱱᱟᱹᱜ ᱞᱟᱹᱴᱩ ᱞᱟᱹᱴᱩ ᱦᱟᱨᱟ ᱟᱠᱟᱱᱟ᱾ ᱱᱚᱜᱼᱚᱭ ᱱᱚᱰᱮ᱾ ᱟᱨ ᱱᱤᱭᱟᱹ ᱴᱟᱭᱤᱢ ᱜᱮ ᱡᱚᱢ ᱞᱟᱹᱜᱤᱫ ᱫᱚ ᱟᱹᱰᱤ ᱴᱷᱤᱠ ᱢᱮᱱᱟᱜᱼᱟ, ᱟᱹᱰᱤ ᱦᱚᱸ ᱵᱟᱝ ᱯᱩᱨᱟᱹᱴᱟ ᱟᱨ ᱟᱹᱰᱤ ᱦᱚᱸ ᱵᱟᱝ ᱠᱟᱹᱴᱤᱡᱼᱟ᱾ ᱱᱚᱜᱼᱚᱭ ᱱᱚᱝᱠᱟᱛᱮ᱾ ᱛᱚ ᱢᱤᱫᱴᱮᱱ ᱱᱟᱹᱲᱤ ᱨᱮᱜᱮ ᱱᱤᱱᱟᱹᱜ ᱰᱷᱮᱨ ᱡᱚ ᱠᱟᱱᱟ᱾ ᱛᱚ ᱱᱚᱣᱟ ᱱᱚᱜᱼᱚᱭ ᱤᱧ ᱜᱮᱫ ᱪᱷᱟᱰᱟᱣ ᱫᱟ᱾ ᱵᱮᱥᱤ ᱫᱤᱱ ᱛᱟᱦᱮᱸ ᱠᱷᱟᱡ ᱫᱚ ᱵᱟᱝ ᱦᱩᱭᱩᱜᱼᱟ, ᱯᱩᱨᱟᱹᱴ ᱞᱮᱱ ᱠᱷᱟᱡ ᱟᱵᱟᱨ ᱵᱟᱝ ᱥᱤᱵᱤᱞᱟ᱾ ᱚᱲᱟᱜ ᱨᱮᱱᱟᱜ ᱥᱚᱵᱽᱡᱤ ᱨᱮᱫᱚ ᱥᱟᱦᱟᱨ ᱠᱚᱢ ᱜᱮ ᱞᱟᱜᱟᱣ ᱛᱟᱦᱮᱱᱟ ᱟᱨ ᱵᱤᱥ ᱠᱚᱦᱚᱸ, ᱛᱚ ᱚᱱᱟ ᱞᱟᱹᱜᱤᱫ ᱛᱮ ᱟᱹᱰᱤ ᱜᱮ ᱥᱤᱵᱤᱞᱟ᱾ ᱛᱚ ᱱᱚᱰᱮ ᱟᱭᱢᱟ ᱰᱷᱮᱨ ᱜᱮ ᱡᱚ ᱠᱟᱱᱟ ᱟᱨ ᱠᱤᱪᱷᱩ ᱡᱟᱹᱞᱤ ᱱᱤᱛ ᱦᱚᱸ ᱢᱮᱱᱟᱜ ᱜᱮᱭᱟ᱾ 2-3 ᱫᱤᱱ ᱯᱚᱨᱮ ᱠᱷᱟᱡ ᱜᱮ ᱚᱱᱟ ᱦᱚᱸ ᱞᱟᱹᱴᱩᱜᱼᱟ᱾ ᱟᱨ ᱱᱚᱰᱮ ᱢᱤᱫᱴᱮᱱ ᱜᱮ ᱵᱩᱴᱟᱹ ᱢᱮᱱᱟᱜᱼᱟ, ᱛᱚ ᱰᱷᱮᱨ ᱧᱚᱜ ᱨᱚᱦᱚᱭ ᱞᱮᱠᱷᱟᱡ ᱟᱨᱦᱚᱸ ᱛᱤᱱᱟᱹᱜ ᱰᱷᱮᱨ ᱡᱚ ᱠᱚᱜᱼᱟ᱾ ᱱᱚᱜᱼᱚᱭ ᱱᱚᱰᱮ ᱪᱚᱴ ᱨᱮ ᱢᱤᱫᱴᱮᱱ ᱞᱟᱹᱴᱩ ᱠᱟᱱᱟ, ᱚᱱᱟ ᱦᱚᱸᱧ ᱜᱚᱫ ᱟᱠᱟᱫᱟ᱾ ᱱᱚᱰᱮ ᱯᱟᱸᱪᱴᱤ ᱜᱚᱫ ᱧᱟᱢ ᱠᱟᱫᱟ᱾ ᱛᱚ ᱟᱨᱦᱚᱸ ᱫᱟᱨᱮ ᱨᱮ ᱠᱤᱪᱷᱩ ᱢᱮᱱᱟᱜ ᱜᱮᱭᱟ᱾ ᱛᱚ ᱱᱚᱣᱟ ᱜᱮ ᱨᱮᱥᱤᱯᱤᱧ ᱠᱚᱨᱟᱣᱟ᱾ ᱱᱚᱜᱼᱚᱭ ᱱᱚᱰᱮ ᱜᱮᱫ ᱟᱹᱜᱩ ᱠᱟᱛᱮ ᱤᱧ ᱫᱚᱦᱚ ᱟᱠᱟᱫᱼᱟ᱾ ᱛᱚ ᱱᱚᱣᱟᱧ ᱦᱩᱥᱤᱫᱟ᱾ ᱛᱚ ᱱᱚᱰᱮ ᱢᱤᱫᱴᱮᱱ ᱟᱹᱞᱩ ᱪᱷᱚᱞᱟᱧ ᱦᱟᱛᱟᱣ ᱠᱟᱫᱟ, ᱱᱚᱣᱟ ᱛᱮᱜᱮ ᱱᱚᱜᱼᱚᱭ ᱪᱮᱛᱟᱱ ᱪᱮᱛᱟᱱᱤᱧ ᱦᱩᱥᱤᱫ ᱪᱷᱟᱰᱟᱣ ᱫᱟ᱾ ᱟᱨ ᱡᱟᱞᱟ ᱜᱮᱭᱟ ᱡᱮᱦᱮᱛᱩ, ᱟᱹᱰᱤ ᱱᱟᱯᱟᱭ ᱞᱟᱹᱵᱤᱫ ᱜᱮ ᱟᱨ ᱢᱤᱫ ᱜᱷᱟᱹᱲᱤ ᱛᱮᱜᱮ ᱪᱷᱟᱰᱟᱜ ᱠᱟᱱᱟ᱾ ᱛᱟᱞᱟᱛᱮ ᱱᱚᱝᱠᱟᱧ ᱜᱮᱫ ᱯᱟᱲᱟᱜᱟ᱾ ᱟᱨ ᱵᱷᱤᱛᱨᱤ ᱨᱮ ᱡᱟᱝ ᱢᱮᱱᱟᱜᱼᱟ, ᱱᱚᱣᱟ ᱱᱚᱜᱼᱚᱭ ᱤᱧ ᱪᱷᱟᱰᱟᱣ ᱜᱤᱰᱤ ᱠᱟᱜ ᱠᱟᱱᱟ᱾ ᱛᱚ ᱱᱚᱝᱠᱟ ᱛᱟᱞᱟᱨᱤᱧ ᱜᱮᱫ ᱯᱟᱲᱟᱜ ᱫᱟ᱾ ᱟᱨ ᱱᱚᱝᱠᱟ ᱠᱟᱹᱴᱤᱡ ᱠᱟᱹᱴᱤᱡ ᱤᱧ ᱜᱮᱫᱟ᱾ ᱱᱚᱜᱼᱚᱭ ᱱᱚᱝᱠᱟ ᱠᱟᱹᱴᱤᱡ ᱠᱟᱹᱴᱤᱡ ᱤᱧ ᱜᱮᱫ ᱟᱠᱟᱫᱟ᱾ ᱟᱨ ᱟᱹᱰᱤ ᱥᱚᱦᱚᱡᱽ ᱨᱮᱥᱤᱯᱤ ᱠᱟᱱᱟ᱾ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱛᱤᱧᱟᱹ, ᱯᱨᱚᱛᱷᱚᱢ ᱠᱷᱚᱱ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱪᱮᱫᱟᱜ ᱥᱮ ᱚᱞᱯᱚ ᱠᱤᱪᱷᱩ ᱩᱯᱚᱠᱚᱨᱚᱱ ᱛᱮᱜᱮ ᱱᱤᱱᱟᱹᱜ ᱴᱮᱥᱴ ᱢᱤᱫᱴᱮᱱ ᱨᱮᱥᱤᱯᱤ ᱦᱩᱭᱩᱜᱼᱟ᱾ ᱵᱟᱯᱮ ᱧᱮᱞ ᱞᱮᱠᱷᱟᱱ ᱵᱟᱯᱮ ᱵᱩᱡᱷᱟᱹᱣᱟ᱾ ᱱᱚᱜᱼᱚᱭ ᱱᱚᱰᱮ ᱜᱮᱫ ᱠᱟᱛᱮ ᱟᱹᱨᱩᱵ ᱥᱟᱯᱷᱟ ᱠᱟᱛᱮ ᱤᱧ ᱫᱚᱦᱚ ᱟᱠᱟᱫᱟ᱾ ᱛᱚ ᱱᱚᱰᱮ ᱯᱮᱭᱟ ᱞᱮᱠᱟ ᱠᱟᱹᱭᱛᱟᱹᱧ ᱜᱮᱫ ᱠᱟᱫᱟ᱾ ᱱᱚᱜᱼᱚᱭ ᱱᱚᱰᱮ ᱯᱩᱱᱭᱟ ᱵᱤᱞᱤᱧ ᱦᱟᱛᱟᱣ ᱠᱟᱫᱟ᱾ ᱛᱚ ᱛᱮᱦᱮᱧᱟᱜ ᱨᱮᱥᱤᱯᱤ ᱫᱚ ᱵᱤᱞᱤ ᱫᱤᱭᱮ ᱜᱤᱧ ᱵᱮᱱᱟᱣᱟ᱾ ᱱᱚᱰᱮ ᱢᱤᱫᱴᱮᱱ ᱵᱟᱹᱴᱤᱧ ᱫᱚᱦᱚ ᱟᱠᱟᱫᱼᱟ᱾ ᱱᱚᱰᱮ ᱵᱤᱞᱤᱧ ᱨᱟᱹᱯᱩᱫ ᱫᱟ᱾ ᱛᱚ ᱱᱚᱝᱠᱟ ᱜᱮ ᱡᱚᱛᱚ ᱵᱤᱞᱤᱧ ᱯᱚᱥᱟᱜ ᱠᱟᱛᱮ ᱱᱚᱣᱟ ᱵᱟᱹᱴᱤ ᱨᱤᱧ ᱫᱚᱦᱚ ᱪᱟᱵᱟᱭᱟ᱾ ᱱᱚᱜᱼᱚᱭ ᱱᱚᱰᱮ ᱡᱚᱛᱚ ᱵᱤᱞᱤ ᱯᱚᱥᱟᱜ ᱠᱟᱛᱮ ᱤᱧ ᱫᱚᱦᱚ ᱟᱠᱟᱫᱼᱟ᱾ ᱱᱚᱣᱟ ᱨᱮ ᱵᱩᱞᱩᱝ ᱟᱨ ᱥᱟᱥᱟᱝ ᱥᱣᱟᱫ ᱦᱤᱥᱟᱹᱵ ᱛᱤᱧ ᱞᱟᱜᱟᱣ ᱠᱟᱫᱟ, ᱟᱹᱰᱤ ᱵᱮᱥᱤ ᱦᱚᱸ ᱵᱟᱝ, ᱟᱹᱰᱤ ᱠᱚᱢ ᱦᱚᱸ ᱵᱟᱝ᱾ ᱛᱚ ᱱᱚᱣᱟ ᱨᱮ ᱜᱩᱸᱰᱟᱹ ᱢᱟᱹᱨᱤᱪ ᱤᱧ ᱞᱟᱜᱟᱣᱟᱜ ᱠᱟᱱᱟ ᱟᱨ ᱱᱚᱝᱠᱟᱧ ᱜᱷᱟᱱᱴᱟ ᱢᱮᱥᱟᱞᱟ᱾ ᱥᱩᱱᱩᱢᱤᱧ ᱫᱩᱞᱟᱜ ᱠᱟᱱᱟ, ᱞᱩᱭᱦᱟᱹ ᱞᱚᱞᱚ ᱠᱟᱱᱟ᱾ ᱱᱚᱰᱮ ᱯᱷᱮᱴᱟᱣ ᱠᱟᱛᱮ ᱤᱧ ᱫᱚᱦᱚ ᱟᱠᱟᱫ ᱛᱟᱦᱮᱱᱟ ᱵᱤᱞᱤ, ᱱᱚᱣᱟᱧ ᱫᱩᱞᱟᱜ ᱠᱟᱱᱟ᱾ ᱛᱚ ᱛᱟᱞᱟᱨᱮ ᱡᱮᱦᱮᱛᱩ ᱵᱮᱨᱮᱞ ᱜᱮ ᱛᱟᱦᱮᱱ ᱠᱟᱱᱟ, ᱱᱚᱣᱟ ᱱᱚᱝᱠᱟᱧ ᱜᱷᱟᱱᱴᱟ ᱢᱮᱥᱟᱞ ᱫᱟ᱾ ᱛᱚ ᱱᱚᱜᱼᱚᱭ ᱜᱚᱴᱟ ᱴᱟᱺᱰᱤ ᱜᱷᱟᱱᱴᱟ ᱢᱮᱥᱟᱞ ᱠᱟᱫᱟ᱾ ᱱᱤᱛᱚᱜ ᱪᱤᱢᱱᱤ ᱛᱮ ᱱᱚᱣᱟᱧ ᱜᱷᱟᱱᱴᱟ ᱜᱮᱡᱮᱨ ᱠᱟᱫᱟ᱾ ᱛᱚ ᱱᱚᱜᱼᱚᱭ ᱵᱷᱟᱡᱟ ᱦᱩᱭ ᱠᱟᱱᱟ᱾ ᱱᱚᱝᱠᱟ ᱜᱮ ᱢᱤᱫᱴᱮᱱ ᱵᱟᱹᱴᱤ ᱨᱤᱧ ᱩᱪᱟᱹᱲ ᱫᱟ᱾ ᱛᱚ ᱱᱚᱣᱟ ᱨᱮᱜᱮ ᱥᱩᱱᱩᱢᱤᱧ ᱫᱩᱞᱟᱜ ᱠᱟᱱᱟ ᱩᱛᱩᱭ ᱞᱟᱹᱜᱤᱫ᱾ ᱱᱚᱜᱼᱚᱭ ᱥᱩᱱᱩᱢ ᱦᱚᱸ ᱞᱚᱞᱚ ᱟᱠᱟᱱᱟ᱾ ᱛᱚ ᱱᱚᱰᱮ ᱯᱩᱱᱭᱟ ᱨᱚᱦᱚᱲ ᱢᱟᱹᱨᱤᱪ ᱤᱧ ᱞᱟᱜᱟᱣ ᱠᱟᱫᱟ᱾ ᱛᱚ ᱨᱚᱦᱚᱲ ᱢᱟᱹᱨᱤᱪ ᱵᱷᱟᱡᱟᱜ ᱫᱷᱟᱹᱵᱤᱡ ᱤᱧ ᱢᱤᱫ ᱵᱟᱨ ᱫᱚᱢ ᱤᱧ ᱜᱷᱟᱱᱴᱟ ᱟᱹᱪᱩᱨ ᱦᱟᱛᱟᱲᱟᱜᱼᱟ᱾ ᱛᱚ ᱱᱚᱜᱼᱚᱭ ᱨᱚᱦᱚᱲ ᱢᱟᱹᱨᱤᱪ ᱵᱷᱟᱡᱟᱣ ᱠᱟᱱᱟ᱾ ᱛᱚ ᱱᱚᱣᱟ ᱨᱮ ᱦᱟᱯ ᱪᱟᱢᱚᱪ ᱠᱟᱞᱳ ᱡᱤᱨᱟᱹᱧ ᱞᱟᱜᱟᱣᱟᱜ ᱠᱟᱱᱟ᱾ ᱛᱚ ᱱᱚᱣᱟ ᱩᱛᱩ ᱱᱤᱱᱟᱹᱜ ᱜᱮ ᱥᱤᱢᱯᱚᱞᱟ ᱡᱮ ᱟᱹᱰᱤ ᱚᱞᱯᱚ ᱩᱯᱚᱠᱚᱨᱚᱱ ᱛᱮᱜᱮ ᱦᱩᱭᱩᱜ ᱜᱮᱭᱟ᱾ ᱛᱚ ᱱᱚᱰᱮ ᱠᱟᱞᱳ ᱡᱤᱨᱟᱹ ᱦᱚᱸ ᱵᱷᱟᱡᱟᱣ ᱠᱟᱱᱟ᱾ ᱵᱟᱨᱭᱟ ᱯᱮᱸᱭᱟᱡᱽ ᱜᱮᱫ ᱠᱟᱛᱮ ᱤᱧ ᱫᱚᱦᱚ ᱟᱠᱟᱫ ᱛᱟᱦᱮᱱᱟ, ᱱᱚᱣᱟᱧ ᱞᱟᱜᱟᱣᱟᱜ ᱠᱟᱱᱟ᱾ ᱯᱮᱸᱭᱟᱡᱽ ᱵᱷᱟᱡᱟ ᱟᱨᱟᱜ ᱠᱟᱱᱟ᱾ ᱱᱤᱝᱠᱟ ᱵᱷᱟᱡᱟ ᱨᱮᱜᱮ ᱠᱟᱹᱭᱛᱟᱹᱧ ᱞᱟᱜᱟᱣᱟᱜᱼᱟ᱾ ᱱᱚᱜᱼᱚᱭ ᱱᱚᱰᱮ ᱠᱟᱹᱭᱛᱟᱹᱧ ᱞᱟᱜᱟᱣ ᱠᱟᱜᱼᱟ᱾ ᱛᱚ ᱱᱚᱣᱟ ᱦᱟᱞᱠᱟ ᱟᱸᱪ ᱨᱮᱜᱮᱧ ᱩᱛᱩᱭᱟ, ᱪᱮᱫᱟᱜ ᱥᱮ ᱵᱮᱜᱚᱨ ᱫᱟᱜ ᱛᱮᱧ ᱩᱛᱩᱭᱟ᱾ ᱱᱚᱣᱟ ᱨᱮ ᱥᱣᱟᱫ ᱦᱤᱥᱟᱹᱵ ᱛᱮ ᱵᱩᱞᱩᱝ ᱤᱧ ᱞᱟᱜᱟᱣᱟᱜ ᱠᱟᱱᱟ᱾ ᱦᱟᱯ ᱪᱟᱢᱚᱪ ᱥᱟᱥᱟᱝ ᱜᱩᱸᱰᱟᱹ᱾ ᱛᱚ ᱱᱚᱜᱼᱚᱭ ᱠᱤᱪᱷᱩ ᱠᱷᱚᱱ ᱯᱚᱨᱮ ᱞᱟᱸᱵᱟᱣ ᱧᱚᱜ ᱠᱟᱱᱟ᱾ ᱛᱚ ᱱᱚᱣᱟ ᱯᱨᱟᱭ 10 ᱛᱷᱮᱠᱮ 12 ᱢᱤᱱᱤᱴ ᱞᱮᱠᱟ ᱦᱟᱞᱠᱟ ᱟᱸᱪ ᱨᱤᱧ ᱤᱥᱤᱱ ᱦᱚᱪᱚᱭᱮᱫᱟ᱾ ᱛᱚ ᱢᱟᱡᱷᱠᱷᱟᱱᱮ ᱢᱤᱫ ᱵᱟᱨ ᱫᱷᱚᱢᱤᱧ ᱜᱷᱟᱱᱴᱟ ᱠᱟᱫᱟ᱾ ᱛᱚ ᱱᱚᱜᱼᱚᱭ ᱱᱚᱝᱠᱟ ᱤᱥᱤᱱ ᱦᱮᱡ ᱠᱟᱱᱟ᱾ ᱟᱨ ᱱᱚᱜᱼᱚᱭ ᱠᱟᱞᱟᱨ ᱦᱚᱸ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱱᱤᱛᱚᱜ ᱵᱷᱟᱡᱟ ᱠᱟᱛᱮᱧ ᱫᱚᱦᱚ ᱟᱠᱟᱫ ᱛᱟᱦᱮᱱᱟ ᱵᱤᱞᱤ, ᱱᱚᱣᱟᱧ ᱞᱟᱜᱟᱣᱟᱜᱼᱟ᱾ ᱟᱨ ᱱᱚᱜᱼᱚ ᱱᱚᱝᱠᱟᱧ ᱜᱷᱟᱱᱴᱟ ᱢᱮᱥᱟᱞᱟ᱾ ᱪᱮᱫᱟᱜ ᱥᱮ ᱵᱤᱞᱤ ᱦᱚᱸ ᱤᱥᱤᱱ ᱴᱷᱤᱠ ᱜᱮᱭᱟ ᱟᱨ ᱠᱟᱹᱭᱛᱟᱹ ᱦᱚᱸ ᱤᱥᱤᱱ ᱠᱟᱱᱟ᱾ ᱛᱚ ᱱᱚᱣᱟ ᱵᱮᱥᱤ ᱠᱷᱚᱱ ᱤᱥᱤᱱᱚᱜ ᱛᱮ ᱴᱟᱭᱤᱢ ᱵᱟᱝ ᱞᱟᱜᱟᱜᱼᱟ, ᱟᱨᱦᱚᱸ 4 ᱛᱷᱮᱠᱮ 5 ᱢᱤᱱᱤᱴ ᱞᱮᱠᱟ ᱱᱚᱝᱠᱟ ᱜᱷᱟᱱᱴᱟ ᱢᱮᱥᱟᱞ ᱠᱟᱣᱫᱟ᱾ ᱛᱚ ᱢᱟᱡᱷᱠᱷᱟᱱᱮ ᱢᱤᱫ ᱵᱟᱨ ᱫᱚᱢ ᱟᱨᱦᱚᱸ ᱱᱚᱝᱠᱟᱧ ᱜᱷᱟᱱᱴᱟᱣᱟᱜ ᱠᱟᱱᱟ᱾ ᱟᱨ ᱠᱟᱹᱭᱛᱟᱹ ᱡᱮᱦᱮᱛᱩ ᱤᱥᱤᱱ ᱠᱟᱱᱟ, ᱛᱚ ᱥᱮᱨᱚᱠᱚᱢ ᱵᱮᱥᱤ ᱴᱟᱭᱤᱢ ᱵᱟᱝ ᱞᱟᱜᱟᱜᱼᱟ᱾ ᱛᱚ ᱱᱚᱰᱮ 1 ᱪᱟᱢᱚᱪ ᱜᱩᱸᱰᱟᱹ ᱢᱚᱥᱞᱟᱧ ᱮᱢᱟᱜ ᱠᱟᱱᱟ᱾ ᱛᱚ ᱱᱚᱣᱟ ᱜᱩᱸᱰᱟᱹ ᱢᱚᱥᱞᱟ ᱨᱮ ᱫᱷᱟᱹᱱᱤᱭᱟᱹ, ᱡᱤᱨᱟᱹ, ᱯᱟᱸᱪ ᱯᱷᱚᱲᱚᱱ, ᱨᱚᱦᱚᱲ ᱢᱟᱹᱨᱤᱪ, ᱱᱚᱣᱟ ᱠᱚᱜᱮ ᱢᱮᱱᱟᱜᱼᱟ᱾ ᱛᱚ ᱱᱚᱣᱟ ᱫᱚ ᱚᱲᱟᱜ ᱨᱮᱜᱮᱧ ᱵᱮᱱᱟᱣ ᱠᱟᱫᱟ᱾ ᱱᱚᱰᱮ ᱢᱤᱫᱴᱮᱱ ᱯᱞᱮᱴ ᱨᱮ ᱩᱪᱟᱹᱲ ᱠᱟᱛᱮᱧ ᱩᱫᱩᱜ ᱟᱯᱮ ᱠᱟᱱᱟ ᱛᱤᱱᱟᱹᱜ ᱱᱟᱯᱟᱭ ᱦᱩᱭ ᱠᱟᱱᱟ᱾ ᱛᱚ ᱱᱚᱝᱠᱟ ᱨᱚᱦᱚᱲ ᱨᱚᱦᱚᱲ ᱥᱚᱵᱽᱡᱤ ᱡᱮᱠᱳᱱᱳ ᱫᱟᱠᱟ, ᱯᱚᱨᱚᱴᱷᱟ ᱥᱮ ᱞᱩᱪᱤ ᱥᱟᱶᱛᱮ ᱟᱹᱰᱤ ᱜᱮ ᱥᱤᱵᱤᱞᱟ᱾ ᱛᱚ ᱱᱚᱝᱠᱟ ᱵᱮᱱᱟᱣ ᱯᱮ ᱟᱨ ᱡᱚᱢ ᱯᱮ, ᱟᱨ ᱠᱚᱢᱮᱱᱴ ᱠᱟᱛᱮ ᱯᱮ ᱵᱟᱰᱟᱭ ᱦᱚᱪᱚᱧᱟ ᱱᱚᱣᱟ ᱠᱟᱹᱭᱛᱟᱹ ᱨᱮᱥᱤᱯᱤ ᱪᱮᱫ ᱞᱮᱠᱟ ᱦᱩᱭ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱢᱤᱫᱴᱮᱡ ᱞᱟᱭᱤᱠ ᱮᱢᱟᱜ ᱯᱮ, ᱥᱟᱶᱛᱮ ᱪᱮᱱᱮᱞ ᱨᱮ ᱛᱟᱦᱮᱱ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨᱚᱜᱼᱟ᱾